ᱳᱭ ᱴᱚᱭᱟ, ᱟᱨᱮ ᱟᱹᱰᱤ ᱫᱤᱱ ᱯᱚᱨᱮᱧ ᱧᱟᱢ ᱠᱟᱜ ᱢᱮᱭᱟ, ᱚᱠᱟᱛᱮᱢ ᱪᱟᱞᱟᱜ ᱠᱟᱱᱟ ᱭᱟ? ᱚᱠᱟ ᱛᱮᱜᱮ ᱵᱟᱝ, ᱱᱚᱛᱮ ᱜᱮ ᱫᱟᱬᱟ ᱵᱟᱲᱟᱭᱤᱧ ᱪᱟᱞᱟᱜ ᱠᱟᱱᱟ᱾ ᱟᱭᱢᱟ ᱫᱤᱱ ᱠᱷᱚᱱ ᱧᱟᱯᱟᱢ ᱜᱮ ᱵᱟᱝ ᱦᱩᱭ ᱠᱟᱱᱟ ᱟᱞᱟᱝᱟᱜ᱾ ᱦᱮᱸ᱾ ᱦᱮᱸ ᱭᱟ ᱴᱚᱭᱟ, ᱟᱫᱚ HS ᱨᱮᱭᱟᱜ ᱨᱮᱡᱟᱞᱴ ᱢᱟᱛᱚ ᱛᱩᱫ ᱟᱠᱟᱱ ᱭᱟ, ᱟᱫᱚ ᱯᱚᱨᱤᱠᱠᱷᱟ ᱨᱮᱫᱚᱢ ᱯᱟᱥ ᱟᱠᱟᱫᱟ ᱥᱮ ᱵᱟᱝ ᱭᱟ? ᱵᱟᱹᱧ ᱯᱟᱥ ᱟᱠᱟᱫᱟ ᱭᱟ᱾ ᱵᱟᱢ ᱯᱟᱥ ᱟᱠᱟᱫᱟ? ᱦᱮᱸ ᱭᱟ, ᱪᱮᱫ ᱮᱢ ᱢᱮᱱᱟ, ᱯᱮᱭᱟ ᱥᱟᱵᱡᱮᱠᱴ ᱨᱤᱧ ᱯᱷᱮᱞ ᱟᱠᱟᱫᱟ᱾ ᱚ ᱦᱮᱸ ᱢᱟ ᱴᱷᱤᱠ ᱜᱮᱭᱟ, ᱴᱮᱱᱥᱮᱱ ᱫᱚ ᱟᱞᱚᱢ ᱦᱟᱛᱟᱣᱟ, ᱠᱟᱞᱚᱢ ᱥᱮᱫ ᱮᱢ ᱮᱢᱟ ᱦᱟᱸᱜ᱾ ᱧᱮᱞ ᱢᱮ ᱵᱷᱩᱸᱫᱩ, ᱤᱧ ᱫᱚ ᱯᱷᱮᱞ ᱞᱮᱠᱟᱱ ᱜᱤᱫᱽᱨᱟᱹ ᱫᱚ ᱵᱟᱝ ᱠᱟᱹᱱᱟᱹᱧ᱾ ᱩᱱᱟᱹᱜ ᱢᱚᱡᱽ ᱤᱧ ᱯᱟᱲᱦᱟᱜ ᱛᱟᱦᱮᱱᱟ, ᱤᱧ ᱫᱚᱧ ᱢᱚᱱᱮᱭᱮᱫᱟ ᱥᱟᱞᱟ ᱪᱟᱰᱨᱟ ᱢᱟᱥᱴᱟᱨ ᱡᱟᱹᱱᱤᱡ ᱥᱟᱡᱟᱹᱭ ᱜᱮᱭ ᱯᱷᱮᱞ ᱟᱠᱟᱫᱤᱧᱟ᱾ ᱥᱟᱡᱟᱹᱭ ᱯᱷᱮᱞ ᱠᱟᱜ ᱢᱮᱭᱟ? ᱦᱮᱸ ᱭᱟ ᱵᱷᱩᱸᱫᱩ, ᱥᱟᱡᱟᱹᱭ ᱟᱨ ᱵᱟᱠᱷᱟᱱ ᱪᱮᱫ ᱮᱢ ᱢᱮᱱᱟ? ᱡᱮᱫᱤᱱ ᱤᱝᱞᱤᱥ ᱯᱚᱨᱤᱠᱠᱷᱟ ᱦᱩᱭᱩᱜᱼᱟ, ᱛᱚᱠᱷᱚᱱ ᱠᱚᱥᱪᱮᱱ ᱧᱮᱞ ᱠᱟᱛᱮ ᱤᱧ ᱧᱮᱞ ᱮᱫᱟ ᱡᱚᱛᱚ ᱠᱚᱢᱚᱱ ᱦᱮᱡ ᱠᱟᱱᱟ, ᱡᱚᱛᱚ ᱟᱹᱰᱤ ᱢᱚᱡᱽ ᱤᱧ ᱚᱞ ᱦᱚᱴᱚ ᱠᱟᱫᱟ, ᱛᱟᱣ ᱨᱮᱦᱚᱸ ᱪᱤᱠᱟᱛᱤᱧ ᱯᱷᱮᱞᱟ? ᱡᱚᱛᱚ ᱠᱚᱢᱚᱱ ᱠᱚᱥᱪᱮᱱ ᱮᱢ ᱧᱟᱢ ᱞᱮᱫᱟ, ᱛᱚᱵᱮ ᱪᱤᱠᱟᱛᱮᱢ ᱯᱷᱮᱞ ᱠᱮᱫᱟ? ᱡᱚᱛᱚᱧ ᱞᱟᱹᱭᱟᱢ ᱠᱟᱱᱟ, ᱡᱚᱛᱚ᱾ ᱪᱚᱞᱚ ᱚᱱᱮ ᱚᱸᱰᱮ ᱪᱚᱞᱚ, ᱠᱟᱹᱴᱤᱡ ᱫᱟᱨᱮ ᱩᱢᱩᱞ ᱨᱮᱞᱟᱝ ᱫᱩᱲᱩᱵ ᱞᱮᱱ ᱜᱮ᱾ ᱦᱮᱸ ᱦᱮᱸ, ᱪᱚᱞᱚ ᱚᱸᱰᱮ ᱜᱮᱞᱟᱝ ᱫᱩᱲᱩᱵ ᱞᱮᱱ ᱜᱮ᱾ ᱦᱮᱸ ᱛᱚᱭᱟ, ᱢᱟ ᱴᱚᱭᱟ, ᱱᱤᱛᱚᱜ ᱞᱟᱹᱭ ᱛᱟᱞᱟᱝ ᱢᱮ᱾ ᱠᱟᱛᱷᱟ ᱫᱚ ᱦᱩᱭᱩᱜ ᱠᱟᱱᱟ, ᱢᱤᱫ ᱫᱤᱱ ᱦᱤᱞᱳᱜ ᱪᱟᱰᱨᱟ ᱢᱟᱥᱴᱟᱨ ᱨᱮᱱ ᱜᱤᱫᱽᱨᱟᱹ ᱤᱧ ᱥᱟᱛᱮ ᱛᱟᱯᱟᱢ ᱞᱮᱱᱟ᱾ ᱟᱫᱚ ᱮᱱ ᱦᱤᱞᱳᱜ ᱤᱧᱤᱧ ᱫᱟᱞ ᱞᱮᱫᱮᱭᱟ᱾ ᱢᱚᱱᱮ ᱦᱩᱭᱩᱜ ᱠᱟᱱᱟ ᱚᱱᱟ ᱦᱚᱛᱮᱡ ᱛᱮᱜᱮ ᱥᱟᱞᱟ ᱪᱟᱰᱨᱟ ᱢᱟᱥᱴᱟᱨ ᱡᱟᱹᱱᱤᱡ ᱯᱷᱮᱞ ᱟᱠᱟᱫᱤᱧᱟ, ᱡᱩᱠᱟᱹᱲ ᱟᱠᱟᱫᱤᱧᱟ ᱤᱧ᱾ ᱵᱟᱰᱟᱭᱟᱢ ᱭᱟ ᱵᱚᱱᱫᱷᱩ, ᱱᱩᱭ ᱴᱚᱭᱟ ᱤᱝᱞᱤᱥ ᱨᱮᱱ ᱫᱚ ᱡᱟᱦᱟᱡᱽ ᱠᱟᱱᱟᱭ ᱭᱟ᱾ ᱵᱚᱱᱫᱷᱩ, ᱟᱢ ᱜᱮ ᱞᱟᱹᱭ ᱢᱮ, ᱤᱧ ᱤᱝᱞᱤᱥ ᱨᱮ ᱪᱤᱠᱟᱛᱤᱧ ᱯᱷᱮᱞᱟ? ᱩᱱᱟᱹᱜ ᱤᱝᱞᱤᱥ ᱤᱧ ᱵᱟᱰᱟᱭᱟ, ᱪᱤᱠᱟᱛᱤᱧ ᱯᱷᱮᱞᱟ? ᱱᱤᱛᱚᱜ ᱫᱚ ᱟᱢ ᱜᱮ ᱞᱟᱹᱭ ᱢᱮ, ᱤᱧ ᱪᱮᱫ ᱤᱧ ᱪᱤᱠᱟᱭᱟ? ᱢᱟᱥᱮ ᱞᱟᱹᱭ ᱢᱮ᱾ ᱪᱮᱫ ᱮᱢ ᱪᱤᱠᱟᱭᱟ ᱭᱟ? ᱤᱧ ᱫᱚᱧ ᱢᱚᱱᱮᱭᱮᱫᱟ ᱟᱢ ᱫᱚ ᱟᱨ ᱵᱟᱝᱠᱷᱟᱱ ᱫᱚ ᱩᱱᱤ ᱪᱟᱰᱨᱟ ᱢᱟᱥᱴᱟᱨ ᱥᱟᱶ ᱛᱮᱜᱮ ᱨᱚᱯᱚᱲ ᱢᱮ, ᱩᱱᱤ ᱜᱮ ᱡᱟᱦᱟᱱᱟᱜ ᱮ ᱪᱤᱠᱟ ᱫᱟᱲᱮᱭᱟᱜ ᱠᱷᱟᱱ ᱫᱚ᱾ ᱦᱮᱸ, ᱴᱷᱤᱠ ᱜᱮᱢ ᱢᱮᱱ ᱠᱟᱫᱟᱭᱟ ᱵᱚᱱᱫᱷᱩ, ᱪᱟᱰᱨᱟ ᱢᱟᱥᱴᱟᱨ ᱴᱷᱮᱱ ᱜᱮ ᱪᱟᱞᱟᱣ ᱦᱩᱭᱩᱜ ᱛᱤᱧᱟᱹ, ᱩᱱᱤ ᱜᱮ ᱡᱩᱫᱤ ᱡᱟᱦᱟᱱᱟᱜ ᱪᱤᱠᱟᱭ ᱠᱷᱟᱱ ᱫᱚ᱾ ᱦᱮᱸ, ᱟᱨ ᱵᱟᱝᱠᱷᱟᱱ ᱫᱚ ᱟᱢᱟᱜ ᱫᱚ ᱩᱯᱟᱹᱭ ᱫᱚ ᱵᱟᱹᱱᱩᱜ ᱛᱟᱢᱟ, ᱟᱢ ᱫᱚ ᱰᱟᱭᱨᱮᱠᱴ ᱪᱟᱞᱟᱜ ᱢᱮ ᱪᱟᱰᱨᱟ ᱢᱟᱥᱴᱟᱨ ᱴᱷᱮᱱ ᱟᱨ ᱢᱮᱛᱟᱭ ᱢᱮ ᱤᱧ ᱫᱚ ᱪᱤᱠᱟᱛᱤᱧ ᱯᱷᱮᱞ ᱠᱮᱫᱟ᱾ ᱦᱮᱸ, ᱴᱷᱤᱠ ᱮᱢ ᱢᱮᱱ ᱠᱟᱫᱟᱭᱟ ᱵᱚᱱᱫᱷᱩ, ᱤᱧ ᱛᱮᱦᱮᱧ ᱜᱤᱧ ᱪᱟᱞᱟᱜᱼᱟ ᱪᱟᱰᱨᱟ ᱢᱟᱥᱴᱟᱨ ᱴᱷᱮᱱ᱾ ᱪᱟᱞᱟᱣ ᱢᱟᱛᱚᱧ ᱪᱟᱞᱟᱜ ᱠᱟᱱᱟ ᱪᱟᱰᱨᱟ ᱢᱟᱥᱴᱟᱨ ᱴᱷᱮᱱ᱾ ᱡᱩᱫᱤ ᱪᱟᱰᱨᱟ ᱢᱟᱥᱴᱟᱨ ᱵᱟᱭ ᱯᱟᱥ ᱠᱤᱧᱟᱹ, ᱛᱚᱵᱮ ᱢᱤᱫ ᱫᱤᱱ ᱦᱤᱞᱳᱜ ᱟᱡᱨᱮᱱ ᱜᱤᱫᱽᱨᱟᱹ ᱠᱚᱨᱚᱜ ᱠᱚᱨᱚᱜ ᱤᱧ ᱛᱟᱣᱟᱜ ᱮᱭᱟ᱾ ᱱᱚᱜᱼᱚᱭ ᱛᱚ ᱦᱟᱸᱜ ᱛᱤᱭᱟᱹᱜ ᱮᱱ ᱛᱟᱭᱟ, ᱪᱟᱬ ᱢᱟᱲᱤᱧ ᱪᱟᱞᱟᱣ ᱞᱮᱱ ᱜᱮ᱾ ᱥᱟᱨ, ᱵᱷᱤᱛᱤᱨ ᱥᱮᱱ ᱤᱧ ᱵᱚᱞᱚᱱᱟ? ᱭᱮᱥ, ᱦᱤᱡᱩᱜ ᱢᱮ᱾ ᱪᱮᱫ ᱠᱷᱚᱵᱚᱨ ᱴᱚᱭᱟ? ᱛᱮᱦᱮᱧ ᱫᱚ ᱟᱹᱰᱤ ᱡᱳᱨᱮᱢ ᱫᱤᱥᱟᱹ ᱠᱤᱫᱤᱧ ᱫᱚᱭᱟ᱾ ᱥᱟᱨ, ᱤᱝᱞᱤᱥ ᱨᱮᱧ ᱯᱷᱮᱞ ᱠᱟᱫᱟ ᱥᱟᱨ᱾ ᱤᱧ ᱫᱚ ᱥᱟᱨ, ᱤᱝᱞᱤᱥ ᱨᱮ ᱪᱤᱠᱟᱛᱤᱧ ᱯᱷᱮᱞ ᱠᱮᱫᱟ? ᱵᱟᱢ ᱯᱟᱲᱦᱟᱣᱟ ᱛᱚ ᱪᱤᱠᱟᱛᱮᱢ ᱯᱟᱥᱟᱭᱟ ᱴᱚᱭᱟ? ᱥᱟᱨ, ᱤᱝᱞᱤᱥ ᱨᱮ ᱥᱟᱨ, ᱤᱧ ᱥᱟᱨ ᱡᱚᱛᱚᱧ ᱚᱞ ᱠᱟᱫᱟ ᱥᱟᱨ᱾ ᱟᱨ ᱥᱟᱨ, ᱡᱚᱛᱚ ᱠᱚᱢᱚᱱ ᱜᱮ ᱛᱟᱦᱮᱸ ᱠᱟᱱ ᱛᱤᱧᱟᱹ ᱥᱟᱨ᱾ ᱪᱤᱠᱟᱛᱤᱧ ᱯᱷᱮᱞ ᱠᱮᱫᱟ ᱥᱟᱨ? ᱯᱚᱨᱤᱠᱠᱷᱟ ᱠᱷᱟᱛᱟ ᱨᱮᱫᱚ ᱩᱞᱴᱟᱹ ᱯᱟᱞᱴᱟᱢ ᱚᱞᱟ ᱟᱨ ᱱᱚᱰᱮ ᱦᱮᱡ ᱠᱟᱛᱮ ᱟᱨᱦᱚᱸᱢ ᱨᱚᱲᱟ᱾ ᱥᱟᱨ, ᱥᱟᱨ, ᱤᱧ ᱯᱚᱨᱤᱠᱠᱷᱟ ᱨᱮ ᱥᱟᱨ ᱢᱚᱡᱽ ᱛᱮᱜᱮᱧ ᱚᱞ ᱠᱟᱫᱟ ᱥᱟᱨ, ᱩᱞᱴᱟᱹ ᱯᱟᱞᱴᱟ ᱵᱟᱹᱧ ᱚᱞ ᱠᱟᱫᱟ ᱥᱟᱨ᱾ ᱟᱢ ᱥᱟᱡᱮᱢ ᱯᱷᱮᱞ ᱠᱟᱫᱤᱧᱟ ᱥᱟᱨ᱾ ᱪᱮᱫ? ᱟᱢ ᱢᱟᱥᱴᱟᱨ ᱥᱟᱢᱟᱝ ᱨᱮ ᱱᱚᱝᱠᱟᱢ ᱢᱮᱱᱟ? ᱥᱟᱨ, ᱪᱮᱫᱟᱜ ᱮᱢ ᱛᱷᱟᱯᱟᱧ ᱠᱟᱱᱟ? ᱛᱷᱟᱯᱟ ᱟᱨ ᱵᱟᱝᱠᱷᱟᱱ ᱫᱚ ᱪᱤᱠᱟᱹ ᱢᱮᱭᱟ? ᱢᱚᱡᱽ ᱛᱮᱫᱚ ᱵᱟᱝ ᱯᱮ ᱯᱟᱲᱦᱟᱣᱟ ᱟᱨ ᱱᱤᱛ ᱫᱚᱯᱮ ᱱᱚᱜᱼᱚ ᱱᱚᱝᱠᱟ ᱵᱟᱲᱟᱭᱟ᱾ ᱥᱟᱨ, ᱤᱧ ᱤᱝᱞᱤᱥ ᱨᱮᱱ ᱡᱟᱦᱟᱡᱽ ᱠᱟᱹᱱᱟᱹᱧ ᱥᱟᱨ᱾ ᱤᱧ ᱥᱟᱨ ᱢᱚᱡᱽ ᱛᱮᱜᱮᱧ ᱚᱞ ᱠᱟᱫᱟ ᱥᱟᱨ, ᱢᱚᱡᱽ ᱛᱮᱧ ᱯᱟᱲᱦᱟᱣ ᱛᱟᱦᱮᱱᱟ᱾ ᱥᱟᱨ, ᱤᱧ ᱵᱟᱰᱟᱭᱟᱹᱧ ᱟᱢ ᱪᱮᱫᱟᱜ ᱮᱢ ᱯᱷᱮᱞ ᱠᱟᱫᱤᱧᱟ ᱥᱟᱨ᱾ ᱟᱢᱨᱮᱱ ᱜᱤᱫᱽᱨᱟᱹ ᱢᱤᱫ ᱫᱤᱱᱤᱧ ᱫᱟᱞ ᱞᱮᱫᱮᱭᱟ, ᱚᱱᱟ ᱦᱚᱛᱮᱡ ᱛᱮᱢ ᱯᱷᱮᱞ ᱠᱟᱫᱤᱧᱟ᱾ ᱥᱟᱨ, ᱤᱧ ᱤᱝᱞᱤᱥ ᱨᱮᱱ ᱡᱟᱦᱟᱡᱽ ᱠᱟᱹᱱᱟᱹᱧ, ᱡᱟᱦᱟᱡᱽ᱾ ᱥᱟᱨ, ᱤᱝᱞᱤᱥ ᱨᱮᱱᱟᱜ ᱤᱧ ᱡᱚᱛᱚᱧ ᱵᱟᱰᱟᱭᱟ᱾ ᱥᱟᱨ, ᱤᱧ ᱢᱤᱫᱴᱮᱱ ᱵᱟᱨᱭᱟ ᱠᱩᱞᱤᱧ ᱢᱮ ᱯᱨᱚᱥᱱᱚ, ᱛᱚᱵᱮ ᱦᱟᱱᱮᱧ ᱵᱩᱡᱟ᱾ ᱥᱟᱨ, ᱤᱧ ᱤᱝᱞᱤᱥ ᱨᱮᱱ ᱡᱟᱦᱟᱡᱽ ᱠᱟᱹᱱᱟᱹᱧ᱾ ᱟᱪᱪᱷᱟ, ᱴᱷᱤᱠ ᱜᱮᱭᱟ ᱛᱚᱵᱮ, ᱟᱢ ᱯᱨᱚᱥᱱᱚ ᱜᱤᱧ ᱠᱩᱞᱤᱭᱮᱫ ᱢᱮᱭᱟ, ᱞᱟᱹᱭ ᱢᱮ᱾ ᱦᱮᱸ ᱥᱟᱨ, ᱠᱩᱞᱤᱧ ᱢᱮ ᱥᱟᱨ, ᱤᱧ ᱥᱟᱨ ᱤᱝᱞᱤᱥ ᱨᱮᱱ ᱡᱟᱦᱟᱡᱽ ᱠᱟᱹᱱᱟᱹᱧ᱾ ᱟᱪᱪᱷᱟ, ᱢᱟᱥᱮ ᱵᱟᱱᱟᱢ ᱢᱮᱥᱮ ᱟᱢᱵᱨᱮᱞᱟ᱾ ᱟᱢᱵᱨᱮᱞᱟ ᱵᱟᱱᱟᱱ? ᱱᱚᱣᱟ ᱢᱟᱛᱚ ᱥᱚᱦᱚᱡ ᱜᱮ, ᱱᱤᱛ ᱜᱤᱧ ᱵᱟᱱᱟᱱ ᱮᱫᱟ᱾ ᱦᱮᱸ ᱛᱚ, ᱢᱟ ᱞᱟᱹᱭ ᱢᱮ᱾ ᱟᱢᱵᱨᱮᱞᱟ, AMRELA, ᱟᱢᱵᱨᱮᱞᱟ᱾ ᱪᱮᱫ ᱮᱢ ᱞᱟᱹᱭ ᱠᱮᱫᱟ, ᱟᱢᱵᱨᱮᱞᱟ? AMRELA? ᱦᱮᱸ ᱥᱟᱨ, ᱦᱮᱸ ᱥᱟᱨ, AMRELA, ᱟᱢᱵᱨᱮᱞᱟ᱾ ᱱᱤᱛ ᱟᱢ ᱵᱟᱱᱟᱢ ᱢᱮ ᱯᱷᱨᱮᱱᱰ᱾ ᱯᱷᱨᱮᱱᱰ, FR ᱨᱮᱱ, ᱯᱷᱨᱮᱱᱰ, FR ᱨᱮᱱ, ᱯᱷᱨᱮᱱᱰ᱾ ᱦᱮᱸ, ᱭᱮᱥ, FR ᱨᱮᱱ, ᱯᱷᱨᱮᱱᱰ, FR ᱨᱮᱱ, ᱯᱷᱨᱮᱱᱰ᱾ ᱵᱟᱨᱮ, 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 ᱟᱢ ᱫᱚ ᱥᱟᱹᱨᱤ ᱥᱟᱹᱨᱤ ᱜᱮᱧ ᱧᱮᱞᱮᱫ ᱢᱮᱭᱟᱢ ᱡᱟᱦᱟᱡᱽ ᱜᱮᱭᱟ᱾ ᱴᱚᱭᱟ, ᱥᱟᱹᱨᱤ ᱥᱟᱹᱨᱤ ᱜᱮ ᱤᱝᱞᱤᱥ ᱨᱮᱫᱚᱭ ᱡᱟᱦᱟᱡᱽ ᱜᱮᱭᱟ᱾ ᱟᱪᱪᱷᱟ, ᱟᱢ ᱱᱤᱛᱚᱜ HS ᱵᱟᱱᱟᱢ ᱢᱮ᱾ HS ᱵᱟᱱᱟᱢ, HS᱾ ᱳ ᱭᱮᱥ, HS, HRS, ᱦᱩᱭᱱᱟ HS ᱵᱟᱱᱟᱢ, HS᱾ ᱱᱚᱜᱼᱚ ᱱᱚᱝᱠᱟᱢ ᱯᱟᱲᱦᱟᱜ ᱠᱟᱱᱟ ᱟᱨ ᱱᱚᱸᱰᱮᱢ ᱦᱮᱡ ᱟᱠᱟᱱᱟ᱾ ᱪᱚᱞ, ᱱᱤᱛ ᱜᱮ ᱱᱚᱸᱰᱮ ᱠᱷᱚᱱ ᱩᱰᱩᱠᱚᱜ ᱢᱮ᱾ ᱟᱡ ᱨᱮᱱ ᱜᱤᱫᱽᱨᱟᱹ ᱠᱚᱨᱚᱜ ᱠᱚᱨᱚᱜ ᱤᱧ ᱛᱟᱣᱟᱜ ᱜᱮᱭᱟ᱾ ᱱᱚᱜᱼᱚᱭ ᱛᱚ ᱦᱟᱸᱜ ᱛᱤᱭᱟᱹᱜ ᱮᱱ ᱛᱟᱭᱟ, ᱪᱟᱬ ᱢᱟᱲᱤᱧ ᱪᱟᱞᱟᱣ ᱞᱮᱱ ᱜᱮ᱾